ᱡᱤᱱᱫᱟᱵᱟᱫ, ᱡᱤᱱᱫᱟᱵᱟᱫ᱾ ᱫᱤᱥᱚᱢ ᱜᱩᱨᱩ ᱥᱤᱵᱩ ᱥᱚᱨᱮᱱ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱫᱤᱥᱚᱢ ᱜᱩᱨᱩ ᱥᱤᱵᱩ ᱥᱚᱨᱮᱱ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱚᱧᱡᱚᱞ ᱥᱚᱨᱮᱱ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱚᱧᱡᱚᱞ ᱥᱚᱨᱮᱱ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱚᱧᱡᱚᱞ ᱥᱚᱨᱮᱱ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱚᱨᱡᱩᱱ ᱢᱩᱨᱢᱩ, ᱰᱤᱥᱴᱨᱤᱠᱴ ᱭᱩᱛᱷ ᱯᱨᱮᱥᱤᱰᱮᱱᱴ, JMM Mayurbhanj. Mayurbhanj ᱥᱟᱝᱥᱚᱫ ᱵᱟᱝᱢᱟ ᱛᱟᱞᱢᱟ ᱢᱚᱱᱛᱨᱤ RSS ᱥᱚᱝᱜᱷᱚ ᱜᱷᱟᱨᱚᱸᱡᱟᱜ ᱠᱟᱛᱷᱟ ᱛᱮ ᱥᱮᱱ ᱠᱟᱛᱮᱫ ᱟᱹᱫᱤᱵᱟᱹᱥᱤ ᱠᱚᱣᱟᱜ ᱫᱷᱚᱨᱚᱢ ᱟᱨ ᱥᱟᱶᱛᱟ ᱨᱟᱭᱨᱤᱛ ᱠᱚᱭ ᱞᱟᱸᱫᱟ ᱵᱚᱴᱚᱡ ᱞᱟᱹᱜᱤᱫ ᱮ ᱠᱩᱨᱩᱢᱩᱴᱩᱭᱮᱫᱼᱟ᱾ ᱚᱱᱟ ᱠᱚ ᱟᱞᱮ ᱯᱟᱦᱴᱟ ᱠᱷᱚᱱ ᱟᱹᱰᱤ ᱠᱮᱴᱮᱡ ᱛᱮᱞᱮ ᱱᱤᱫᱷᱟᱹᱣᱮᱫᱼᱟ᱾ ᱡᱟᱦᱮᱨ ᱵᱚᱸᱜᱟ ᱟᱨ ᱞᱟᱠᱪᱟᱨ ᱟᱹᱨᱤᱪᱟᱹᱞᱤ ᱞᱮᱵᱮᱫ ᱞᱚᱴᱚᱢ ᱠᱟᱛᱮᱫ ᱯᱚᱞᱚᱢᱮᱱ ᱤᱝᱨᱮᱡᱤ ᱢᱟᱹᱦᱤᱛ 10/9/2021 ᱦᱤᱞᱳᱜ ᱡᱟᱦᱟᱸ ᱞᱮᱠᱟ ᱵᱤᱱᱟᱹ ᱱᱟᱭᱠᱮ ᱛᱮ ᱟᱡ ᱥᱩᱢᱩᱝ ᱛᱮᱜᱮ ᱜᱚᱬᱮᱥ ᱯᱩᱡᱟ ᱦᱤᱞᱳᱜ ᱱᱩᱰᱤᱭᱟᱹ ᱟᱨ ᱵᱟᱝ ᱱᱟᱨᱠᱳᱲᱮ ᱵᱚᱸᱜᱟ ᱠᱮᱜᱼᱟ, ᱚᱱᱟ ᱫᱚ ᱟᱞᱮ ᱟᱹᱰᱤ ᱠᱮᱴᱮᱡ ᱛᱮᱞᱮ ᱱᱤᱫᱷᱟᱹᱣᱮᱜᱼᱟ᱾ ᱟᱞᱮ ᱟᱡ ᱴᱷᱮᱱ ᱞᱮ ᱱᱮᱦᱚᱨᱚᱜ ᱠᱟᱱᱟ ᱡᱮ ᱟᱹᱫᱤᱵᱟᱹᱥᱤ ᱦᱤᱱᱫᱩ ᱢᱚᱦᱟᱥᱚᱵᱷᱟ ᱞᱮᱠᱟᱱᱟᱜ ᱜᱟᱶᱛᱟ ᱵᱮᱨᱮᱫ ᱠᱟᱛᱮᱫ ᱟᱹᱫᱤᱵᱟᱹᱥᱤ ᱠᱚᱣᱟᱜ ᱥᱟᱶᱛᱟ ᱟᱨ ᱞᱟᱠᱪᱟᱨ ᱩᱯᱨᱩᱢ ᱢᱟᱞᱚᱴ ᱠᱟᱹᱢᱤ ᱠᱷᱚᱱ ᱥᱟᱦᱟᱨᱮ ᱛᱟᱦᱮᱱ ᱢᱟᱭ᱾ ᱡᱩᱫᱤ ᱥᱟᱝᱥᱚᱫ ᱜᱚᱢᱠᱮ ᱟᱹᱫᱤᱵᱟᱹᱥᱤ ᱠᱚ ᱦᱤᱱᱫᱩ ᱢᱮᱱᱛᱮ ᱵᱷᱟᱹᱵᱤᱭᱮᱫ ᱠᱚᱣᱟᱭ, ᱮᱱᱠᱷᱟᱱ ᱯᱷᱟᱹᱨᱪᱟᱹ ᱥᱟᱺᱦᱤᱡ ᱮ ᱞᱟᱹᱭ ᱢᱮᱱ ᱢᱟ, ᱦᱤᱱᱫᱩ ᱥᱟᱶᱛᱟ ᱨᱮ ᱢᱮᱱᱟᱜ ᱯᱩᱱᱭᱟᱹ ᱵᱚᱨᱱᱚ ᱟᱨ ᱵᱟᱝ ᱛᱷᱚᱠ, ᱵᱟᱢᱵᱲᱮ, ᱠᱷᱮᱛᱨᱤᱭᱚ, ᱥᱩᱫᱨᱚ, ᱵᱚᱭᱥᱚ, ᱚᱱᱟ ᱵᱷᱤᱛᱤᱨ ᱠᱚᱨᱮ ᱠᱷᱚᱱ ᱚᱠᱟ ᱛᱷᱚᱠ ᱨᱤᱱ ᱠᱟᱱᱟ ᱠᱚ ᱟᱹᱫᱤᱵᱟᱹᱥᱤ ᱫᱚ? ᱱᱚᱰᱮ ᱠᱮᱴᱮᱡ ᱥᱟᱺᱦᱤᱡ ᱞᱮ ᱨᱚᱲ ᱥᱮᱴᱮᱨᱟᱭ ᱠᱟᱱᱟ, ᱟᱹᱫᱤᱵᱟᱹᱥᱤ ᱠᱚᱫᱚ ᱛᱤᱥ ᱨᱮᱦᱚᱸ ᱥᱩᱫᱨᱚ ᱥᱮ ᱚᱪᱷᱩᱣᱟ ᱫᱚ ᱚᱦᱚ ᱜᱮᱠᱚ ᱦᱩᱭ ᱠᱚᱜᱼᱟ᱾ ᱟᱹᱫᱤᱵᱟᱹᱥᱤ ᱠᱚᱣᱟᱜ ᱫᱚ ᱟᱯᱱᱟᱨᱟᱜ ᱥᱟᱶᱛᱟ, ᱞᱟᱠᱪᱟᱨ, ᱫᱷᱚᱨᱚᱢ, ᱨᱟᱭᱨᱤᱛ ᱢᱮᱱᱟᱜᱼᱟ, ᱡᱟᱦᱟᱸ ᱠᱚ ᱦᱤᱱᱫᱩᱣᱟᱜ ᱠᱷᱚᱱ ᱵᱷᱮᱜᱟᱨ ᱜᱮᱭᱟ᱾ ᱚᱱᱟᱛᱮ ᱦᱤᱱᱫᱩ ᱢᱮᱱᱛᱮ ᱢᱮᱱ ᱫᱚ ᱦᱩᱲᱟᱹ ᱜᱮᱭᱟ᱾